ᱛᱚ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱱᱚᱣᱟ ᱫᱚ ᱱᱟᱜ ᱦᱩᱭᱩᱜ ᱠᱟᱱᱟ ᱫᱩᱵᱽᱞᱟᱹ ᱵᱮᱰᱟ, ᱡᱟᱦᱟᱸ ᱠᱤ ᱱᱚᱣᱟ ᱰᱮᱢ ᱪᱮᱛᱟᱱ ᱨᱮ ᱢᱮᱱᱟᱜᱼᱟ, ᱦᱚᱞᱫᱤ ᱡᱟᱹᱱᱩᱢ ᱜᱷᱩᱴᱩ ᱦᱚᱸᱠᱚ ᱢᱮᱱ ᱜᱮᱭᱟ᱾ ᱛᱚ ᱚᱸᱰᱮ ᱵᱚᱱ ᱦᱮᱡ ᱟᱠᱟᱱᱟ ᱟᱨ ᱱᱚᱜᱼᱚ ᱱᱚᱝᱠᱟ ᱱᱟᱜ ᱦᱚᱲ ᱠᱚᱠᱚ ᱡᱟᱣᱨᱟ ᱟᱠᱟᱱᱟ, ᱱᱩᱠᱩ ᱜᱮ ᱱᱟᱜ ᱪᱮᱫ ᱵᱷᱟᱭᱨᱟᱞ ᱵᱷᱤᱰᱤᱭᱳ ᱠᱚ ᱠᱚᱨᱟᱣ ᱦᱚᱪᱚᱭᱮᱫ ᱵᱚᱱᱟ, ᱡᱟᱦᱟᱸ ᱠᱤ ᱯᱚᱭᱥᱟ ᱠᱚ ᱮᱲᱮ ᱦᱚᱪᱚ ᱠᱟᱱᱟ᱾ ᱟᱫᱚ ᱚᱱᱟ ᱵᱷᱤᱰᱤᱭᱳ ᱜᱮ ᱱᱟᱜ ᱵᱚᱱ ᱵᱮᱱᱟᱣ ᱧᱚᱜᱮᱜᱼᱟ ᱟᱨ ᱧᱮᱞ ᱟᱵᱚᱱ ᱱᱟᱜ ᱚᱱᱟ ᱦᱚᱸ᱾ ᱛᱚ ᱱᱚᱰᱮ ᱦᱮᱡ ᱨᱮᱱᱟᱜ ᱠᱟᱨᱚᱱ ᱫᱚ ᱦᱩᱭᱩᱜ ᱠᱟᱱᱟ ᱫᱩᱵᱽᱞᱟᱹ ᱡᱟᱹᱱᱩᱢ ᱜᱷᱩᱴᱩ ᱟᱨ ᱵᱟᱝ ᱦᱚᱞᱫᱤ᱾ ᱱᱚᱣᱟ ᱟᱹᱛᱩ ᱨᱮᱱ ᱯᱚᱭᱥᱟ ᱠᱚ ᱮᱲᱮ ᱦᱚᱪᱚ ᱞᱮᱱᱟ ᱯᱩᱱ ᱦᱚᱲ ᱴᱷᱮᱱ᱾ ᱛᱚ ᱚᱱᱟ ᱠᱷᱟᱹᱛᱤᱨ ᱜᱮᱵᱚᱱ ᱦᱮᱡ ᱞᱮᱱᱟ, ᱠᱤᱪᱷᱤ ᱦᱚᱦᱚᱣᱟᱫ ᱵᱚᱱᱟ ᱠᱚ ᱛᱟᱦᱮᱸ ᱫᱚ ᱵᱷᱟᱭᱨᱟᱞ ᱵᱷᱤᱰᱤᱭᱳ ᱵᱮᱱᱟᱣ ᱞᱟᱹᱜᱤᱫ ᱛᱮ᱾ ᱟᱫᱚ ᱚᱱᱟ ᱠᱷᱟᱹᱛᱤᱨ ᱜᱮᱵᱚᱱ ᱥᱮᱴᱮᱨ ᱞᱮᱱᱟ᱾ ᱟᱨ ᱡᱚᱛᱚᱣᱟᱜ ᱵᱚᱱ ᱦᱩᱭ ᱠᱮᱫ ᱛᱮ ᱱᱤᱛᱚᱜ ᱫᱚ ᱱᱟᱦᱟᱜ ᱱᱚᱣᱟ ᱰᱮᱢ ᱨᱮᱵᱚᱱ ᱩᱢ ᱛᱟᱨᱟᱜᱼᱟ ᱟᱨ ᱵᱚᱱ ᱚᱲᱟᱜ ᱥᱮᱫ᱾ ᱟᱨ ᱪᱮᱫ ᱞᱮᱠᱟ, ᱛᱮᱦᱮᱧ ᱦᱚᱸᱵᱚᱱ ᱯᱟᱭᱨᱟ ᱧᱚᱜᱚᱜᱼᱟ ᱛᱚᱵᱮ? ᱯᱟᱭᱨᱟ ᱧᱚᱜᱚᱜ ᱟᱵᱚᱱ ᱛᱚᱵᱮ ᱟᱨ ᱪᱟᱞᱟᱜ ᱟᱵᱚᱱ ᱱᱟᱦᱟᱜ᱾ ᱱᱤᱛᱚᱜ ᱱᱩᱠᱩ ᱛᱤᱱᱟᱹᱜ ᱡᱷᱟᱹᱞ ᱵᱚᱱ ᱪᱟᱞᱟᱣ ᱫᱟᱲᱮᱭᱟᱜᱼᱟ, ᱪᱟᱞᱟᱜ ᱟᱵᱚᱱ᱾ ᱥᱚᱠᱛᱚ ᱥᱟᱯᱷᱟ ᱧᱮᱞᱚᱜ ᱫᱚ ᱱᱚᱰᱮ ᱢᱟ᱾ ᱥᱚᱠᱛᱚ ᱥᱟᱯᱷᱟ ᱧᱮᱞᱚᱜ ᱫᱚ ᱱᱚᱰᱮ ᱢᱟ᱾ ᱳ ᱱᱳ, ᱠᱮᱢᱮᱨᱟ ᱞᱚᱦᱚᱫ ᱜᱚᱫ ᱮᱱᱟ᱾ ᱳ ᱱᱳ! ᱟᱨ ᱡᱟᱹᱥᱛᱤ ᱫᱚ ᱵᱟᱵᱚᱱ ᱯᱟᱭᱨᱟᱜᱼᱟ, ᱪᱤᱠᱟᱹᱛᱮ? ᱥᱚᱠᱛᱚ ᱦᱚᱭᱮᱜᱼᱟ ᱪᱮ? ᱥᱚᱠᱛᱚ ᱦᱚᱭᱮᱜᱼᱟ, ᱵᱚᱛᱚᱨ ᱫᱷᱟᱨᱟ ᱜᱮ ᱵᱩᱡᱷᱟᱹᱜ ᱠᱟᱱᱟ᱾ ᱫᱟᱜ ᱮ ᱴᱷᱮᱞᱟ ᱨᱩᱣᱟᱹᱲ ᱠᱟᱱᱟ᱾ ᱚᱱᱟᱛᱮ ᱱᱟᱦᱟᱜ ᱡᱟᱹᱥᱛᱤ ᱫᱚ ᱵᱟᱵᱚᱱ ᱯᱟᱭᱨᱟᱜ ᱠᱟᱱᱟ᱾ ᱱᱤᱱᱟᱹᱜ ᱫᱷᱟᱨᱟ ᱜᱮ ᱛᱮᱦᱮᱧ ᱫᱚ᱾ ᱟᱨ ᱱᱟᱦᱟᱜ ᱟᱨ ᱢᱤᱫ ᱫᱤᱱ ᱵᱚᱱ ᱦᱤᱡᱩᱜᱼᱟ ᱩᱱ ᱡᱚᱦᱚᱜ ᱫᱚ ᱯᱟᱭᱨᱟᱜ ᱫᱚ᱾ ᱟᱨ ᱱᱟᱹᱠᱤᱱ ᱦᱚᱸᱠᱤᱱ ᱵᱚᱨᱚᱜ ᱠᱟᱱᱟ, ᱥᱟᱶᱛᱮ ᱤᱧ ᱦᱚᱸᱧ ᱵᱚᱨᱚᱜ ᱠᱟᱱᱟ᱾ ᱚᱱᱟ ᱠᱷᱟᱹᱛᱤᱨ ᱛᱮ ᱱᱤᱝᱠᱟᱹ ᱫᱷᱟᱨᱟ ᱜᱮ ᱛᱮᱦᱮᱧ ᱫᱚ᱾ ᱛᱚ ᱥᱟᱵᱚᱱ ᱦᱚᱸ ᱱᱟᱦᱟᱜ ᱵᱟᱵᱚᱱ ᱟᱹᱜᱩ ᱟᱠᱟᱫᱼᱟ, ᱚᱱᱟ ᱠᱷᱟᱹᱛᱤᱨ ᱟᱹᱰᱤ ᱤᱭᱟᱹ ᱫᱷᱟᱨᱟ ᱜᱮ ᱦᱩᱭᱩᱜ ᱠᱟᱱᱟ, ᱱᱚᱝᱠᱟ ᱫᱷᱟᱨᱟ ᱜᱮ᱾ ᱟᱨ ᱥᱮᱛᱟᱜ ᱨᱮ ᱩᱢ ᱠᱟᱛᱮ ᱜᱮᱵᱚᱱ ᱦᱮᱡ ᱞᱮᱱ ᱫᱚ᱾ ᱱᱚᱣᱟ ᱯᱞᱟᱱ ᱦᱚᱸ ᱵᱟᱭ ᱛᱟᱦᱮᱸ ᱞᱮᱱᱟ ᱡᱮ ᱱᱚᱰᱮ ᱵᱚᱱ ᱩᱢ ᱛᱚᱨᱟᱜᱼᱟ ᱢᱮᱱᱛᱮ᱾ ᱥᱟᱰᱮᱱᱞᱤ ᱜᱮ ᱩᱫᱽᱜᱟᱹᱨ ᱠᱚ ᱵᱩᱡᱷᱟᱹᱣ ᱮᱱ ᱠᱷᱟᱱ ᱱᱚᱛᱮ ᱵᱚᱱ ᱦᱮᱡ ᱮᱱᱟ, ᱩᱢ ᱛᱚᱨᱟᱭ ᱱᱟᱵᱚᱱ᱾ ᱛᱚ ᱡᱟᱹᱥᱛᱤ ᱫᱚ ᱵᱟᱝ ᱜᱮ, ᱱᱤᱛᱚᱜ ᱫᱚ ᱦᱟᱱᱛᱮ ᱨᱮ ᱩᱛᱟᱹᱨ ᱵᱚᱱ ᱠᱟᱛᱷᱟᱜᱼᱟ᱾ ᱱᱚᱰᱮ ᱵᱚᱱ ᱩᱢ ᱦᱩᱭᱱᱟ ᱟᱨ ᱱᱤᱛᱚᱜ ᱫᱚ ᱵᱟᱹᱭ ᱵᱟᱹᱭ ᱛᱮ ᱚᱲᱟᱜ ᱥᱮᱱ ᱵᱚᱱ ᱪᱟᱞᱟᱜᱼᱟ᱾ ᱛᱚᱵᱮ ᱫᱮᱞᱟ ᱵᱚᱱ ᱚᱲᱟᱜ ᱥᱮᱫ ᱵᱚᱱ ᱨᱮᱞᱟᱣ ᱞᱮᱱ ᱜᱮ᱾ ᱟᱨ ᱞᱟᱹᱰᱩ ᱠᱚᱵᱚᱱ ᱟᱹᱜᱩ ᱛᱚᱨᱟ ᱧᱚᱜᱟᱫ ᱠᱚᱣᱟ᱾ ᱪᱮᱫ ᱞᱟᱹᱰᱩ ᱠᱟᱱᱟ ᱞᱟᱹᱭ ᱢᱮ? ᱦᱮᱲᱮᱢ ᱞᱟᱹᱰᱩ᱾ ᱪᱮᱫ ᱦᱮᱲᱮᱢ ᱞᱟᱹᱰᱩ ᱫᱚ? ᱪᱮᱫ ᱦᱮᱲᱮᱢ ᱞᱟᱹᱰᱩ ᱠᱟᱱᱟ? ᱠᱷᱩᱨᱢᱟ᱾ ᱠᱷᱩᱨᱢᱟ᱾ ᱚᱱᱟ ᱦᱮᱲᱮᱢᱟᱜ ᱜᱮᱢ ᱟᱹᱜᱩᱣᱟᱭ ᱠᱟᱱᱟ᱾ ᱟᱨ ᱱᱚᱜᱼᱚᱭ ᱛᱟᱨᱟ ᱡᱚᱱᱚᱲᱟ, ᱡᱚᱱᱚᱲᱟ, ᱡᱚᱱᱚᱲᱟ᱾ ᱱᱚᱜᱼᱚᱭ ᱛᱟᱨᱟ ᱡᱚᱱᱚᱲᱟ᱾ ᱟᱨ ᱱᱚᱣᱟ ᱫᱚ ᱥᱤᱸᱜᱲᱟ᱾ ᱢᱤᱫᱴᱟᱜ ᱜᱮᱭᱟ, ᱟᱢ ᱫᱚ ᱟᱞᱚᱢ ᱡᱚᱢᱟ᱾ ᱟᱭᱳ ᱱᱚᱛᱮ ᱨᱮ ᱛᱟᱵᱚᱱ ᱦᱩᱲᱩᱭ ᱤᱫᱤᱭᱮᱜᱼᱟ ᱪᱷᱟᱫᱽ ᱪᱮᱛᱟᱱ, ᱛᱟᱥᱮᱭᱮᱜᱼᱟᱭ᱾ ᱟᱢ ᱦᱚᱸᱢ ᱮᱰᱤᱴᱤᱝᱟ? ᱫᱟᱲᱮᱭᱟᱜ ᱛᱮᱢ? ᱵᱚᱠᱟ ᱜᱮᱭᱟᱢ ᱪᱮ? ᱵᱟᱢ ᱵᱚᱠᱟ? ᱱᱚᱣᱟ ᱫᱚ ᱞᱚᱞᱚ ᱞᱚᱞᱚ ᱛᱤᱠᱤᱭᱟᱜ ᱫᱚ ᱪᱮ? ᱤᱬᱤᱡᱚᱜ ᱠᱟᱱᱟ, ᱚᱱᱮ ᱤᱬᱤᱡᱚᱜ ᱠᱟᱱ ᱫᱚ, ᱚᱱᱮ ᱥᱟᱵᱮᱜᱼᱟ ᱱᱚᱝᱠᱟ᱾ ᱪᱮᱞᱮ? ᱢᱟ ᱡᱚᱢ ᱧᱚᱜ ᱢᱮ, ᱱᱚᱰᱮ ᱧᱮᱞ ᱧᱚᱜ ᱢᱮ, ᱠᱩᱞᱤ ᱧᱚᱜ ᱠᱚᱢ ᱪᱮᱫ ᱞᱮᱠᱟ ᱢᱮᱱᱟᱜ ᱯᱮᱭᱟ᱾ ᱢᱟ ᱠᱩᱞᱤ ᱠᱚᱢ ᱞᱚᱜᱚᱱ᱾ ᱡᱚᱦᱟᱨ ᱜᱮ ᱢᱮᱛᱟ ᱠᱚᱢ, ᱪᱮᱫ ᱞᱮᱠᱟ ᱢᱮᱱᱟᱜ ᱯᱮᱭᱟ? ᱥᱩᱱᱤ ᱥᱩᱱᱤ ᱨᱟᱛᱮ ᱟᱨ ᱩᱱᱟᱹᱜ ᱫᱤᱱ ᱯᱚᱨᱮ ᱵᱞᱚᱜ ᱵᱮᱱᱟᱣ ᱦᱩᱭᱩᱜ ᱠᱟᱱᱟ, ᱢᱟᱱᱮ 2 ᱫᱤᱱ ᱯᱚᱨᱮ ᱛᱮᱦᱮᱧ ᱩᱛᱟᱹᱨ ᱵᱮᱱᱟᱣ ᱦᱩᱭᱩᱜ ᱠᱟᱱᱟ᱾ ᱚᱱᱮ ᱚᱱᱠᱟ ᱵᱷᱤᱰᱤᱭᱳ ᱵᱮᱱᱟᱣ ᱨᱮᱜᱮ ᱵᱚᱱ ᱛᱟᱦᱮᱸ ᱞᱮᱱᱟ᱾ ᱟᱨ ᱱᱤᱛᱚᱜ ᱵᱟᱦᱨᱮ ᱥᱮᱫ ᱵᱚᱱ ᱦᱮᱡ ᱧᱚᱜ ᱠᱟᱱᱟ᱾ ᱦᱚᱞᱟ ᱢᱟᱫᱷᱮᱨ ᱦᱤᱞᱳᱜ ᱠᱷᱚᱱ ᱫᱟᱜ ᱟᱵᱚᱱ ᱠᱟᱱᱟ᱾ ᱢᱟᱫᱷᱮᱨ ᱦᱤᱞᱳᱜ ᱠᱷᱚᱱ, ᱢᱟᱱᱮ ᱯᱩᱨᱟᱹ ᱡᱟᱹᱯᱩᱫ ᱮ ᱞᱟᱜᱟᱣ ᱠᱟᱜᱼᱟ᱾ ᱛᱮᱦᱮᱧ ᱦᱚᱸ ᱥᱮᱛᱟᱜ ᱧᱤᱫᱟᱹ ᱠᱷᱚᱱ ᱜᱮ ᱯᱩᱨᱟᱹ ᱡᱟᱹᱯᱩᱫ ᱟᱠᱟᱜᱼᱟᱭ᱾ ᱟᱫᱚ ᱱᱚᱛᱮ ᱵᱚᱱ ᱦᱮᱡ ᱧᱚᱜ ᱠᱟᱱᱟ ᱱᱟᱥᱮ, ᱱᱚᱛᱮ ᱨᱮ ᱵᱟᱹᱵᱩ ᱠᱚᱲᱟ ᱛᱟᱠᱚ ᱦᱟᱹᱠᱩ ᱠᱚᱠᱚ ᱵᱟᱹᱬᱥᱤᱭᱮᱫ ᱠᱚᱣᱟ᱾ ᱟᱫᱚ ᱚᱱᱛᱮ ᱫᱟᱬᱟᱱ ᱵᱚᱱ ᱦᱮᱡ ᱧᱚᱜ ᱠᱟᱱᱟ, ᱫᱟᱬᱟᱱ᱾ ᱪᱮᱫ ᱞᱮᱠᱟ? ᱜᱮᱨᱮᱜᱼᱟ ᱪᱮ ᱠᱚ ᱵᱟᱝᱟ ᱵᱟᱹᱵᱩ? ᱜᱮᱨᱮᱜᱼᱟ ᱪᱮ ᱠᱚ ᱵᱟᱝᱟ? ᱚ, ᱜᱮᱨᱮᱜᱼᱟ ᱠᱚ ᱱᱟᱛᱮ ᱨᱮ᱾ ᱵᱟᱹᱬᱥᱤ ᱧᱟᱢ ᱟᱠᱟᱫ ᱛᱟᱵᱚᱱ᱾ ᱢᱟ ᱫᱮᱠᱷᱟ ᱧᱚᱜ ᱢᱮ ᱱᱚᱛᱮ᱾ ᱟᱹᱰᱤ ᱦᱩᱰᱤᱧ ᱦᱩᱰᱤᱧ᱾ ᱮ ᱵᱟᱵᱟ ᱨᱮ! ᱵᱚᱰᱚ ᱢᱟᱪᱷᱚ᱾ ᱵᱚᱰᱚ ᱢᱟᱪᱷᱚ, ᱤᱱᱟᱹᱜ ᱦᱩᱰᱤᱧ ᱦᱩᱰᱤᱧ᱾ ᱚᱱᱮ ᱚᱱᱠᱟ ᱞᱟᱹᱭᱟᱫ ᱵᱚᱱᱟ, ᱥᱩᱴᱤᱝ ᱨᱮᱜᱮ ᱵᱚ ᱛᱟᱦᱮᱸ ᱞᱮᱱᱟ, ᱚᱱᱟ ᱤᱫᱤ ᱛᱮ ᱱᱟᱦᱟᱜ ᱵᱞᱚᱜ ᱵᱟᱵᱚᱱ ᱟᱹᱜᱩ ᱫᱟᱲᱮᱭᱟᱫᱟ᱾ ᱟᱫᱚ ᱮᱱᱛᱮ ᱨᱮᱦᱚᱸ ᱚᱱᱟ ᱠᱚ ᱧᱮᱞ ᱵᱟᱲᱟ ᱠᱮᱜᱼᱟ ᱯᱮ, ᱟᱯᱮ ᱪᱮᱫ ᱠᱚᱯᱮ ᱢᱮᱱᱮᱫᱼᱟ, ᱠᱚᱢᱮᱱᱴ ᱠᱟᱛᱮ ᱞᱟᱹᱭ ᱯᱮ ᱛᱟᱵᱚᱱ, ᱪᱮᱫ ᱠᱚᱯᱮ ᱰᱤᱥᱟᱭᱤᱰᱮᱜᱼᱟ? ᱩᱱᱠᱩ ᱡᱮ ᱚᱱᱠᱟ ᱠᱚ ᱠᱟᱹᱢᱤ ᱟᱠᱟᱫᱼᱟ, ᱪᱮᱫ ᱯᱮ ᱢᱮᱱᱟ ᱟᱯᱮ? ᱠᱚᱢᱮᱱᱴ ᱠᱟᱛᱮ ᱞᱟᱹᱭ ᱯᱮ ᱛᱟᱵᱚᱱ᱾ ᱟᱨ ᱱᱚᱣᱟ ᱵᱞᱚᱜ ᱫᱚ ᱱᱟᱦᱟᱜ ᱚᱱᱠᱟ ᱫᱚ ᱢᱮᱥᱟᱢᱤᱥᱤ ᱦᱤᱡᱩᱜ ᱠᱟᱱᱟ᱾ ᱵᱟᱨ ᱫᱤᱱ ᱢᱟᱲᱟᱝ ᱨᱮᱱᱟᱜ ᱠᱤᱪᱷᱤ ᱛᱟᱦᱮᱸ ᱞᱮᱱᱟ ᱛᱟᱦᱮᱸᱫ ᱚᱱᱛᱮᱱᱟᱜ ᱜᱮ, ᱟᱨ ᱱᱚᱛᱮᱱᱟᱜ ᱱᱟᱦᱟᱜ ᱚᱲᱟᱜ ᱥᱮᱫᱟᱜ ᱵᱞᱚᱜ ᱠᱚ ᱢᱮᱥᱟ ᱠᱟᱛᱮ ᱦᱤᱡᱩᱜ ᱠᱟᱱᱟ᱾ ᱟᱨ ᱢᱳᱥᱚᱢ ᱢᱟ ᱯᱩᱨᱟᱹ ᱠᱷᱟᱛᱟᱨᱱᱟᱠ ᱜᱮᱭᱟ, ᱯᱩᱨᱟᱹ ᱨᱤᱢᱤᱞ ᱟᱨ ᱯᱩᱨᱩᱭ ᱯᱩᱨᱩᱭ ᱫᱷᱟᱨᱟ ᱧᱩᱨᱮᱜᱼᱟ᱾ ᱟᱵᱚᱣᱟᱜ ᱢᱟ ᱱᱟᱦᱟᱜ ᱵᱟᱹᱬᱥᱤ ᱠᱚᱢᱟ ᱵᱟᱹᱱᱩᱜ ᱟᱹᱱᱤᱡ, ᱧᱮᱧᱮᱞ ᱜᱮᱵᱚᱱ ᱦᱮᱡ ᱟᱠᱟᱱᱟ᱾ ᱩᱱᱠᱩ ᱵᱟᱹᱵᱩ ᱠᱚᱲᱟ ᱛᱟᱠᱚ ᱠᱚ ᱵᱟᱹᱬᱥᱤᱭᱮᱫ ᱠᱚᱣᱟ, ᱟᱫᱚ ᱧᱮᱧᱮᱞ ᱜᱮᱵᱚᱱ ᱦᱮᱡ ᱟᱠᱟᱱᱟ᱾ ᱟᱨ ᱱᱤᱭᱟᱹ ᱯᱚᱨᱮ ᱫᱚ ᱱᱟᱦᱟᱜ ᱦᱟᱴ ᱥᱮᱫ ᱵᱚᱱ ᱪᱟᱞᱟᱜᱼᱟ᱾ ᱪᱮᱫ ᱞᱮᱠᱟ ᱛᱮᱦᱮᱧᱟᱜ ᱦᱟᱴ ᱪᱮᱫ ᱞᱮᱠᱟ ᱵᱷᱤᱲᱚᱜ ᱠᱟᱱᱟ, ᱚᱱᱟ ᱠᱚᱵᱚᱱ ᱧᱮᱞᱟ᱾ ᱛᱤᱱᱟᱹᱜ ᱨᱮᱴ ᱪᱟᱹᱞᱩ ᱟᱠᱟᱱᱟ ᱵᱤᱞᱟᱹᱛᱤ ᱠᱚ, ᱵᱮᱸᱜᱟᱲ ᱠᱚ, ᱟᱨ ᱵᱟᱝ ᱡᱟᱦᱟᱸ ᱛᱤᱱᱟᱹᱜ ᱯᱚᱱᱤ ᱯᱚᱨᱤᱵᱟ ᱠᱚ ᱢᱮᱱᱟᱜᱼᱟ᱾ ᱯᱩᱨᱟᱹ ᱩᱱᱟᱹᱣ ᱟᱠᱟᱫ ᱫᱚ ᱜᱚᱴᱟ᱾ ᱛᱮᱦᱮᱧ ᱫᱚ ᱯᱟᱞᱮᱫ ᱜᱚᱴᱟ ᱥᱮᱫ ᱜᱮ ᱛᱟᱵᱚᱱᱮ ᱫᱟᱜᱮᱜᱼᱟ ᱯᱟᱞᱮ ᱫᱚ᱾ ᱠᱚᱢᱮᱱᱴ ᱠᱟᱛᱮ ᱱᱟᱦᱟᱜ ᱞᱟᱹᱭ ᱯᱮ ᱚᱠᱟ ᱥᱮᱫ ᱠᱚᱭ ᱫᱟᱜᱮᱜᱼᱟ ᱪᱮ ᱵᱟᱭ ᱫᱟᱜᱮᱜᱼᱟ᱾ ᱪᱚᱞᱚ ᱦᱟᱴ ᱵᱚᱱ ᱪᱟᱞᱟᱜ ᱠᱟᱱᱟ ᱛᱮᱦᱮᱧ ᱫᱚ ᱥᱟᱭᱠᱮᱞ ᱛᱮ᱾ ᱫᱤᱱ ᱜᱮ ᱜᱟᱹᱰᱤ ᱛᱮᱵᱚᱱ ᱪᱟᱞᱟᱜ ᱠᱟᱱᱟ, ᱛᱮᱦᱮᱧ ᱫᱚ ᱥᱟᱭᱠᱮᱞ ᱛᱮ ᱢᱤᱫ ᱫᱷᱟᱣ᱾ ᱪᱮᱫ ᱞᱮᱠᱟ ᱯᱟᱹᱴᱤ ᱠᱚ ᱢᱚᱡᱟᱜ ᱠᱟᱱᱟ ᱪᱮ ᱵᱟᱝ ᱛᱟᱵᱚᱱ? ᱦᱳᱭ, ᱦᱳᱭ, ᱤᱫᱤᱭᱮᱫ ᱠᱚ᱾ ᱟᱨ ᱯᱨᱚᱛᱷᱚᱢ ᱵᱟᱨ ᱦᱟᱸᱜ ᱥᱟᱭᱠᱮᱞ ᱛᱮᱵᱚᱱ ᱪᱟᱞᱟᱜ ᱠᱟᱱᱟ, ᱟᱨ ᱵᱟᱠᱷᱟᱱ ᱵᱟᱵᱚᱱ ᱪᱟᱞᱟᱣ ᱵᱟᱲᱟ ᱠᱟᱱᱟ ᱥᱟᱭᱠᱮᱞ ᱠᱚᱛᱮ ᱫᱚ᱾ ᱛᱮᱦᱮᱧ ᱫᱚ ᱫᱟᱜ ᱦᱚᱸᱭ ᱫᱟᱜ ᱟᱠᱟᱫ ᱫᱚ, ᱟᱨ ᱥᱟᱸᱜᱮ ᱦᱚᱲ ᱫᱚ ᱥᱟᱭᱠᱮᱞ ᱛᱮᱜᱮ ᱢᱚᱡᱟᱜᱼᱟ, ᱚᱱᱟ ᱠᱷᱟᱹᱛᱤᱨ ᱥᱟᱭᱠᱮᱞ ᱛᱮᱜᱮ ᱦᱟᱸᱜ ᱵᱚᱱ ᱪᱟᱞᱟᱜ ᱠᱟᱱᱟ᱾ ᱛᱤᱨᱯᱚᱞ ᱠᱤᱨᱤᱧ ᱠᱷᱚᱱ ᱦᱚᱸ ᱵᱚᱱ ᱮᱦᱚᱵ ᱟᱠᱟᱫᱼᱟ᱾ ᱟᱨ ᱛᱤᱱᱟᱹᱜ ᱮ ᱢᱮᱱ ᱠᱮᱫ ᱢᱟᱢᱟ ᱱᱚᱣᱟ ᱫᱚ? 40 ᱴᱟᱠᱟ ᱢᱤᱴᱟᱨ᱾ 40 ᱴᱟᱠᱟ ᱢᱤᱴᱟᱨ᱾ ᱟᱨ ᱚᱞᱜᱟ ᱠᱣᱟᱞᱤᱴᱤ ᱱᱟᱭ᱾ ᱚᱞᱜᱟ, ᱚᱞᱜᱟ ᱦᱚᱞᱮ ᱮᱴᱟ ᱱᱮᱭ ᱡᱟᱵᱮ᱾ ᱮᱭ 40 ᱱᱮᱭ ᱡᱮ, 5 ᱠᱚᱢ ᱫᱮᱵᱮ᱾ 35᱾ ᱠᱮᱛᱮ ᱜᱟᱢᱞᱟ? ᱫᱩᱭᱴᱟ? 90 ᱴᱟᱠᱟ ᱫᱮ, ᱡᱟ᱾ ᱮᱭ 90, ᱵᱚᱲᱜᱟ 100᱾ ᱚᱱᱟ ᱫᱚ ᱛᱤᱱᱟᱹᱜ ᱫᱚ? ᱛᱤᱱᱟᱹᱜ ᱠᱟᱛᱮ? 35᱾ ᱮᱭ 40, 5 ᱠᱚᱢ ᱫᱮᱵᱮ᱾ 35 ᱴᱟᱠᱟ᱾ 35 ᱨᱮᱱᱟᱜ᱾ 35 ᱢᱤᱴᱟᱨ᱾ ᱟᱫᱚ ᱱᱟᱜ ᱦᱟᱴ ᱫᱚ ᱚᱱᱠᱟ ᱫᱚ ᱟᱹᱣᱨᱤ ᱵᱷᱤᱲᱚᱜᱼᱟ, ᱮᱦᱚᱵ ᱟᱠᱟᱱᱟ ᱮᱦᱚᱵ ᱜᱮ᱾ ᱱᱤᱛᱚᱜ ᱦᱮᱡ ᱵᱟᱲᱟᱜ ᱠᱟᱱᱟ ᱠᱚ ᱦᱚᱲ ᱠᱚ᱾ ᱟᱨ ᱢᱟᱨᱠᱮᱴ ᱥᱮᱫ ᱱᱟᱜ ᱵᱚᱱ, ᱢᱟᱨᱠᱮᱴ ᱫᱚ ᱪᱮᱫ, ᱯᱚᱱᱤ ᱯᱚᱨᱤᱵᱟ ᱥᱮᱫ ᱱᱟᱜ ᱵᱚᱱ ᱪᱟᱞᱟᱜᱼᱟ᱾ ᱛᱤᱱᱟᱹᱜ ᱠᱟᱛᱮ ᱠᱚ ᱵᱤᱞᱟᱹᱛᱤ? 30 ᱴᱟᱠᱟ, ᱱᱚᱰᱮ ᱫᱚ 30 ᱴᱟᱠᱟ, ᱦᱟᱸᱰᱮ ᱫᱚ 40 ᱴᱟᱠᱟ᱾ 30 ᱴᱟᱠᱟ᱾ ᱯᱚᱴᱚᱞ 30᱾ ᱟᱹᱣᱨᱤ ᱵᱷᱤᱲᱚᱜ ᱫᱚᱠᱚ ᱱᱤᱛᱚᱜ ᱫᱚ᱾ ᱯᱩᱨᱟᱹ ᱥᱟᱫᱟ ᱜᱮᱭᱟ᱾ ᱱᱮᱞ ᱜᱮ᱾ ᱯᱩᱭᱥᱟᱹ ᱞᱮ ᱮᱢ ᱢᱟᱱᱮ ᱱᱮᱞ ᱜᱮᱭᱟᱞᱮ᱾ ᱪᱤᱞᱤ ᱠᱟᱱᱟ ᱟᱢ ᱫᱚ, ᱠᱟᱪᱟ? ᱯᱷᱤᱨᱤ ᱛᱮᱫᱚ ᱵᱟᱞᱮ ᱤᱫᱤᱭᱟ᱾ ᱟᱨ ᱚᱥᱟᱨ ᱵᱤᱥᱟᱨ ᱦᱚᱸ ᱡᱚᱠᱷᱟᱡ ᱵᱤᱱ ᱯᱟᱪᱮ ᱪᱚ ᱠᱷᱟᱴᱚ ᱜᱮᱭᱟ ᱵᱤᱱ᱾ ᱠᱟᱪᱟ᱾ ᱟᱨ ᱢᱤᱫᱴᱤᱡ ᱫᱚ ᱵᱷᱤᱱᱟᱹ ᱜᱮ ᱪᱮ ᱵᱟᱨᱭᱟ ᱠᱟᱱᱟ? ᱵᱟᱨᱭᱟ ᱢᱤᱥᱚᱱ᱾ ᱢᱤᱫ ᱜᱮᱭᱟ᱾ ᱢᱤᱫ ᱜᱮᱭᱟ᱾ ᱤᱭᱟᱹ ᱜᱮᱭᱟ᱾ ᱦᱟᱱᱟ ᱦᱚᱸ᱾ ᱛᱤᱱᱟᱹᱜ ᱯᱟᱲᱟᱜ ᱠᱟᱱᱟ ᱱᱚᱣᱟ? ᱱᱚᱣᱟ ᱫᱚ ᱫᱟᱵᱲᱩ ᱫᱷᱟᱨᱟ ᱜᱤᱧ ᱧᱮᱞ ᱠᱮᱫᱮᱭᱟ᱾ ᱱᱚᱣᱟ ᱫᱚ ᱵᱟᱦᱟ ᱵᱟᱞᱟ ᱠᱟᱱᱟ ᱠᱚ, ᱱᱚᱣᱟ ᱥᱟᱫᱟ ᱠᱚ, ᱚᱱᱟ ᱚᱱᱮ ᱚᱸᱰᱮ᱾ ᱦᱳᱭ᱾ ᱢᱮᱱᱟ ᱠᱚ ᱦᱟᱹᱱᱤ ᱫᱚ ᱵᱷᱤᱱᱟᱹ ᱞᱮᱠᱟᱱᱟ, ᱦᱟᱹᱱᱤ ᱵᱷᱤᱱᱟᱹ ᱞᱮᱠᱟᱱᱟ᱾ ᱱᱩᱭ ᱫᱚ ᱛᱤᱱᱟᱹᱜ ᱯᱟᱲᱟᱜ ᱠᱟᱱᱟ ᱱᱩᱭ? ᱫᱟᱢ ᱦᱤᱥᱟᱹᱵ ᱠᱷᱟᱱ 1200᱾ ᱦᱳᱭ, ᱠᱚᱢ ᱫᱟᱢ᱾ ᱫᱟᱢ ᱦᱤᱥᱟᱹᱵ ᱠᱷᱟᱱ ᱫᱚ 1200᱾ ᱟᱫᱚ ᱚᱸᱰᱮ ᱰᱤᱡᱟᱭᱤᱱ ᱨᱮᱜᱮ ᱤᱭᱟᱹ ᱫᱚ ᱰᱷᱮᱨ ᱫᱟᱢ ᱠᱚᱢ ᱫᱟᱢ᱾ ᱟᱫᱚ ᱱᱤᱭᱟᱹ ᱮᱴᱟᱜ ᱤᱭᱟᱹ ᱧᱚᱜᱚᱜ ᱠᱟᱱᱟ᱾ ᱦᱟᱹᱱᱤ ᱦᱚᱸ ᱢᱮᱪᱤᱝᱚᱜ ᱠᱟᱱ ᱜᱮᱭᱟ᱾ ᱟᱫᱚ ᱮᱴᱟᱜ ᱞᱮᱠᱟᱱᱟ᱾ ᱧᱮᱞ ᱢᱮᱥᱮ᱾ ᱢᱟᱨᱠᱮᱴ ᱩᱱᱟᱹᱜ ᱵᱟᱭ ᱡᱚᱢᱠᱟᱣ ᱠᱟᱱᱟ, ᱫᱟᱜᱮᱫ ᱫᱚ ᱱᱤᱛᱚᱜ ᱴᱟᱭᱤᱢ ᱦᱚᱸ ᱟᱹᱣᱨᱤ ᱫᱷᱟᱨᱟᱜᱼᱟ, ᱚᱱᱟ ᱤᱫᱤ ᱠᱟᱛᱮ ᱢᱟᱨᱠᱮᱴ ᱵᱟᱭ ᱰᱟᱣᱩᱱ ᱮᱱᱟ᱾ ᱰᱟᱣᱩᱱ ᱧᱚᱜ ᱠᱟᱱᱟ ᱠᱟᱹᱡ᱾ ᱛᱚ ᱟᱵᱚ ᱦᱚᱸ ᱵᱟᱹᱭ ᱵᱟᱹᱭ ᱛᱮ ᱚᱲᱟᱜ ᱥᱮᱱ ᱵᱚᱱ ᱪᱟᱞᱟᱣ ᱤᱫᱤᱜᱼᱟ ᱟᱨ ᱜᱟᱹᱰᱤ ᱠᱚᱵᱚᱱ ᱚᱰᱚᱠ ᱤᱫᱤ ᱞᱮᱜᱮ, ᱟᱵᱚᱣᱟᱜ ᱰᱩᱞᱩᱝ ᱜᱟᱹᱰᱤ᱾ ᱜᱟᱹᱰᱤ ᱵᱚᱱ ᱚᱰᱚᱠ ᱞᱮᱜᱮ᱾ ᱱᱟᱜᱼᱟ ᱱᱟᱰᱮ ᱛᱟᱵᱚᱱ ᱜᱟᱹᱰᱤ ᱜᱩᱲᱫᱟᱹᱣ ᱠᱟᱱᱟ, ᱨᱟᱢᱯᱟ ᱨᱟᱧᱡᱟᱝ᱾ ᱛᱟᱨᱟ ᱞᱮᱸᱡᱮᱫ, ᱦᱟᱯᱮ ᱜᱟᱹᱰᱤᱧ ᱚᱰᱚᱠᱮᱜᱼᱟ᱾ ᱟᱢ ᱜᱟᱹᱰᱤ ᱚᱰᱚᱠᱮᱜᱼᱟ ᱱᱚᱰᱮ᱾ ᱞᱮᱸᱡᱮᱫᱚᱜ ᱠᱟᱱᱟ, ᱵᱟᱝ ᱴᱷᱤᱠᱟᱹᱭᱟ, ᱰᱚᱵᱮᱜ ᱠᱟᱱᱟ᱾ ᱨᱟᱡᱚᱥᱛᱷᱟᱱ ᱨᱮᱞᱮ ᱫᱚᱦᱚ ᱟᱠᱟᱫ ᱫᱚ ᱜᱟᱹᱰᱤ ᱠᱚ᱾ ᱦᱩᱭᱱᱟ ᱪᱮ? ᱢᱟ, ᱛᱩᱞ ᱧᱚᱜ ᱵᱤᱱ᱾ ᱚᱱᱠᱟ ᱤᱧ ᱥᱮᱫ ᱞᱟᱜᱟ ᱟᱹᱜᱩᱭᱟ᱾ ᱟᱢ ᱟᱢᱟᱜ ᱰᱟᱦᱟᱨ ᱥᱮᱫ ᱞᱟᱜᱟᱭ ᱢᱮ᱾ ᱱᱚᱜᱼᱚ ᱱᱚᱝᱠᱟ ᱱᱤᱛᱚᱜ ᱨᱩᱣᱟᱹᱲ ᱡᱚᱦᱚᱜ ᱫᱚᱞᱮ ᱱᱮᱭᱟᱣ ᱤᱫᱤᱜ ᱠᱟᱱᱟ᱾ ᱮᱱᱟᱝ ᱢᱟ ᱵᱮᱥ ᱜᱮᱞᱮ ᱦᱮᱡ ᱮᱱᱟ, ᱱᱤᱛᱚᱜ ᱢᱟᱞᱮ ᱯᱟᱭᱰᱚᱨ ᱤᱫᱤᱭᱮᱱᱟ᱾ ᱥᱟᱭᱠᱮᱞ ᱛᱮᱞᱮ ᱦᱤᱡᱩᱜ ᱠᱟᱱᱟ, ᱠᱤᱨᱤᱧ ᱵᱟᱲᱟ ᱦᱩᱭ ᱠᱟᱛᱮ᱾ ᱛᱚ ᱛᱚᱵᱮ ᱱᱚᱜᱼᱚ ᱱᱚᱝᱠᱟ ᱦᱟᱴ ᱥᱮᱫ ᱠᱷᱚᱱ ᱦᱚᱸ ᱱᱤᱛᱚᱜ ᱫᱚᱵᱚᱱ ᱨᱩᱣᱟᱹᱲ ᱤᱫᱤᱜ ᱠᱟᱱᱟ, ᱟᱨ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱵᱟᱭ ᱵᱟᱭ᱾